तो होती रहती है, घटनाएं कहाँ नहीं होती? घटना तो बोल के आता नहीं है, तो इसको किस तरीके से लिया जाए? ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱱᱤᱛ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱫᱩᱢᱠᱟ ᱨᱮ ᱠᱩᱲᱤ ᱜᱤᱫᱟᱹᱨ ᱪᱮᱛᱟᱱ ᱨᱮ ᱥᱮ ᱟᱹᱫᱤᱵᱟᱹᱥᱤ ᱠᱩᱲᱤ ᱜᱤᱫᱟᱹᱨ, ᱥᱟᱱᱛᱟᱲ ᱠᱩᱲᱤ ᱜᱤᱫᱟᱹᱨ ᱪᱮᱛᱟᱱ ᱨᱮ ᱫᱚᱢᱮ ᱛᱮᱫ ᱜᱮ ᱱᱟᱦᱟᱪᱟᱨ ᱪᱟᱞᱟᱜ ᱠᱟᱱᱟ᱾ ᱢᱮᱱᱠᱷᱟᱱ ᱱᱚᱣᱟ ᱱᱟᱦᱟᱪᱟᱨ ᱟᱥᱛᱮ ᱟᱥᱛᱮ ᱵᱟᱹᱲᱛᱤ ᱤᱫᱤᱜ ᱠᱟᱱᱟ᱾ ᱟᱨ ᱱᱚᱣᱟ ᱠᱚ ᱛᱟᱞᱟ ᱨᱮᱜᱮ ᱢᱟᱹᱱ ᱦᱮᱢᱚᱱᱛ ᱥᱚᱨᱮᱱ ᱜᱚᱢᱠᱮ ᱛᱟᱹᱠᱤᱱᱟᱜ ᱥᱴᱮᱴᱢᱮᱱᱴ ᱦᱤᱡᱩᱜ ᱠᱟᱱᱟ, ᱡᱟᱦᱟᱸ ᱨᱮᱫᱚ ᱱᱚᱣᱟ ᱠᱤᱱ ᱢᱮᱱ ᱮᱫᱟ ᱡᱮ ᱱᱚᱝᱠᱟᱱᱟᱜ ᱜᱷᱚᱴᱚᱱᱟ ᱢᱟ ᱜᱷᱚᱴᱟᱜ ᱛᱮᱜᱮ ᱛᱟᱦᱮᱱ ᱠᱟᱱᱟ, ᱮᱱᱠᱷᱟᱱ ᱪᱮᱫ ᱪᱤᱠᱟᱹ ᱜᱟᱱᱚᱜᱼᱟ? ᱛᱚ ᱱᱚᱣᱟ ᱠᱚ ᱤᱫᱤ ᱠᱟᱛᱮ ᱵᱚᱱ ᱜᱟᱞᱚᱪᱟ᱾ ᱟᱵᱚ ᱥᱟᱶᱛᱮ ᱢᱮᱱᱟᱭᱟ ᱡᱤᱛ ᱡᱟᱥᱴᱮᱱ ᱦᱟᱸᱥᱫᱟ ᱵᱚᱭᱦᱟ ᱛᱟᱹᱠᱤᱱ᱾ ᱱᱩᱠᱤᱱᱟᱜ ᱢᱤᱫᱴᱟᱝ ᱤᱭᱩᱴᱤᱭᱩᱵ ᱪᱮᱱᱮᱞ ᱦᱚᱸ ᱢᱮᱱᱟᱜᱼᱟ, ᱡᱟᱦᱟᱸ ᱫᱚ ᱠᱷᱮᱨᱣᱟᱞ ᱣᱟᱨᱞᱰ ᱤᱭᱩᱴᱤᱭᱩᱵ᱾ ᱡᱤᱛ ᱡᱟᱥᱴᱮᱱ ᱦᱟᱸᱥᱫᱟ ᱵᱚᱭᱦᱟ, ᱱᱚᱣᱟ ᱪᱮᱱᱮᱞ ᱨᱮ ᱥᱟᱹᱜᱩᱱ ᱫᱟᱨᱟᱢ᱾ ᱥᱟᱹᱜᱩᱱ ᱫᱟᱨᱟᱢ ᱜᱮ᱾ ᱟᱵᱤᱱᱟᱜ ᱦᱩᱰᱤᱧ ᱥᱟᱺᱦᱤᱡ ᱩᱯᱨᱩᱢ ᱵᱤᱱ ᱢᱮᱱ ᱞᱮᱠᱷᱟᱱ ᱟᱹᱰᱤ ᱱᱟᱯᱟᱭᱚᱜᱼᱟ, ᱚᱱᱟ ᱛᱟᱭᱚᱢ ᱦᱟᱸᱜ ᱟᱵᱚ ᱱᱚᱣᱟ ᱥᱟᱛᱟᱢ ᱥᱮᱱ ᱵᱚᱱ ᱜᱟᱞᱚᱪᱟᱵᱚᱱ᱾ ᱟᱹᱞᱤᱧᱟᱜ ᱧᱩᱛᱩᱢ ᱫᱚ ᱡᱤᱛᱞᱟᱞ ᱦᱟᱸᱥᱫᱟᱜ ᱠᱟᱱᱟ᱾ ᱟᱫᱚ ᱥᱳᱥᱟᱞ ᱢᱤᱰᱤᱭᱟ ᱛᱷᱨᱩ ᱨᱮᱫᱚ ᱡᱤᱛ ᱡᱟᱥᱴᱤᱱ ᱦᱟᱸᱥᱫᱟ ᱠᱟᱛᱮ ᱜᱮ ᱛᱟᱦᱮᱸ ᱞᱮᱱᱟ ᱵᱚᱦᱩᱛ ᱯᱮᱦᱞᱮ ᱠᱷᱚᱱ ᱜᱮ᱾ ᱟᱫᱚ ᱵᱟᱹᱞᱤᱧ ᱠᱟᱨᱮᱠᱥᱚᱱ ᱟᱠᱟᱫ ᱛᱮ ᱱᱤᱛᱚᱜ ᱫᱚ ᱦᱚᱲ ᱚᱱᱟ ᱧᱩᱛᱩᱢ ᱛᱮᱜᱮ ᱟᱫᱷᱟᱱ ᱠᱚ ᱠᱚ ᱩᱨᱩᱢ ᱞᱤᱧᱟ ᱥᱮ ᱡᱤᱛᱞᱟᱞ ᱦᱟᱸᱥᱫᱟ ᱧᱩᱛᱩᱢ ᱛᱮᱦᱚᱸ ᱠᱚ ᱩᱨᱩᱢ ᱞᱤᱧᱟ᱾ ᱟᱨ ᱟᱹᱞᱤᱧ ᱫᱚ ᱤᱭᱩᱴᱩᱵᱽ ᱨᱮ ᱢᱤᱫᱴᱮᱡ ᱪᱮᱱᱮᱞ ᱞᱤᱧ ᱪᱟᱹᱞᱩᱭᱮᱫ ᱠᱟᱱᱟ, ᱠᱷᱮᱨᱣᱟᱞ ᱣᱟᱨᱞᱰ, ᱚᱱᱛᱮ ᱠᱷᱚᱱ ᱦᱚᱸᱠᱚ ᱩᱨᱩᱢ ᱞᱤᱧᱟ᱾ ᱟᱨ ᱟᱹᱞᱤᱧ ᱫᱚ ᱵᱳᱠᱟᱨᱳ ᱡᱷᱟᱲᱠᱷᱚᱸᱰ ᱠᱷᱚᱱ ᱠᱟᱱᱟᱞᱤᱧ᱾ ᱦᱚᱸᱜᱼᱚᱭ ᱡᱟᱦᱟᱸ ᱞᱮᱠᱟ ᱱᱤᱛ ᱫᱩᱢᱠᱟ ᱨᱮ ᱧᱮᱞᱚᱜ ᱠᱟᱱᱟ, ᱥᱟᱱᱛᱟᱲ ᱠᱩᱲᱤ ᱜᱤᱫᱟᱹᱨ, ᱟᱹᱫᱤᱵᱟᱹᱥᱤ ᱠᱩᱲᱤ ᱜᱤᱫᱟᱹᱨ ᱠᱚ ᱪᱮᱛᱟᱱ ᱨᱮ ᱱᱟᱦᱟᱪᱟᱨ, ᱮᱱᱠᱷᱟᱱ ᱱᱚᱣᱟ ᱛᱟᱞᱟᱨᱮ ᱢᱟᱹᱱ ᱦᱮᱢᱚᱱᱛ ᱥᱚᱨᱮᱱ ᱜᱚᱢᱠᱮ ᱛᱟᱹᱠᱤᱱᱟᱜ ᱥᱴᱮᱴᱢᱮᱱᱴ ᱦᱤᱡᱩᱜ ᱠᱟᱱᱟ, ᱡᱟᱦᱟᱸ ᱫᱚ ᱱᱚᱣᱟᱴᱟᱜ ᱠᱤᱱ ᱢᱮᱱ ᱮᱫᱟ ᱡᱮ ᱱᱚᱝᱠᱟᱱ ᱜᱷᱚᱴᱚᱱᱟ ᱢᱟ ᱦᱩᱭᱩᱜ ᱛᱮᱜᱮ ᱛᱟᱦᱮᱱ ᱠᱟᱱᱟ, ᱮᱱᱠᱷᱟᱱ ᱱᱚᱣᱟ ᱨᱮ ᱪᱮᱫ ᱵᱚᱱ ᱪᱤᱠᱟᱹᱭᱟ? ᱛᱚ ᱚᱱᱟ ᱵᱷᱤᱰᱤᱭᱳ ᱠᱞᱤᱯ ᱢᱤᱫᱴᱟᱝ ᱦᱩᱰᱤᱧ ᱥᱟᱺᱦᱤᱡ ᱤᱧ ᱫᱮᱠᱷᱟᱣ ᱮᱫᱟ᱾ तो होती रहती है, घटनाएं कहाँ नहीं होती? घटना तो बोल के आता नहीं है, तो इसको किस तरीके से लिया जाए? ᱮᱱᱠᱷᱟᱱ ᱱᱚᱣᱟ ᱤᱫᱤ ᱠᱟᱛᱮ ᱪᱮᱫ ᱵᱤᱱ ᱢᱮᱱᱟ? ᱡᱮ ᱟᱵᱚᱨᱮᱱ ᱦᱮᱢᱚᱱᱛ ᱥᱚᱨᱮᱱ ᱡᱮ ᱩᱱᱤ ᱫᱚ ᱡᱷᱟᱲᱠᱷᱚᱸᱰ ᱨᱮᱱ ᱥᱤᱮᱢ ᱠᱟᱱᱟᱭ, ᱛᱚ ᱠᱷᱟᱱ ᱟᱹᱰᱤ ᱞᱟᱹᱴᱩ ᱯᱳᱥᱴ ᱨᱮ ᱢᱮᱱᱟᱭᱟ᱾ ᱟᱨ ᱩᱱᱤ ᱫᱚ ᱜᱚᱴᱟ ᱡᱷᱟᱲᱠᱷᱚᱸᱰ ᱥᱟᱶᱛᱮ ᱜᱚᱴᱟ ᱫᱤᱥᱚᱢ ᱨᱮᱱ ᱦᱚᱲ ᱜᱮ ᱩᱱᱤ ᱠᱚ ᱧᱮᱞᱮ ᱠᱟᱱᱟ᱾ ᱛᱚ ᱩᱱᱤ ᱱᱚᱝᱠᱟᱱ ᱠᱟᱛᱷᱟ ᱵᱟᱝ ᱢᱮᱱ ᱞᱟᱹᱠᱛᱤ ᱛᱟᱦᱮᱸ ᱞᱮᱱ ᱛᱟᱭᱟ᱾ ᱟᱨ ᱤᱱᱟᱹᱜ ᱡᱚᱞᱫᱤ ᱡᱟᱦᱟᱸ ᱠᱚ ᱢᱮᱛᱟᱜᱼᱟ ᱯᱮᱥᱮᱱᱥ, ᱚᱱᱟ ᱵᱟᱝ ᱟᱲᱟᱜ ᱨᱮᱱᱟᱜ ᱛᱟᱦᱮᱸ ᱞᱮᱱᱟ᱾ ᱦᱮᱸ, ᱱᱚᱝᱠᱟᱱ ᱜᱷᱚᱴᱱᱟ ᱦᱩᱭᱩᱜ ᱠᱟᱱ ᱜᱮᱭᱟ, ᱞᱮᱠᱤᱱ ᱪᱮᱫ ᱟᱵᱚ ᱵᱚᱱ ᱧᱮᱞ ᱛᱮᱜᱮ ᱵᱚᱱ ᱛᱟᱦᱮᱱᱟ? ᱦᱩᱭᱩᱜ ᱠᱟᱱ ᱠᱷᱟᱡ ᱠᱟᱨᱣᱟᱭᱟᱵᱚᱱ, ᱚᱱᱟ ᱪᱤᱡᱽ ᱵᱟᱝ ᱦᱩᱭᱩᱜ ᱚᱱᱟ ᱞᱟᱹᱜᱤᱫ ᱵᱚᱱ ᱠᱳᱥᱤᱥᱟ᱾ ᱱᱚᱝᱠᱟ ᱢᱮᱱ ᱞᱟᱹᱠᱛᱤ ᱛᱟᱦᱮᱸ ᱞᱮᱱ ᱛᱟᱭᱟ ᱥᱤᱮᱢ ᱟᱵᱚᱨᱮᱱ ᱦᱮᱢᱚᱱᱛ ᱥᱚᱨᱮᱱᱟᱜ᱾ ᱢᱮᱱᱠᱷᱟᱱ ᱩᱱᱤ ᱵᱟᱭ ᱢᱮᱱ ᱡᱩᱛ ᱦᱚᱪᱚ ᱫᱟᱲᱮᱭᱟᱫᱟ᱾ ᱟᱨ ᱚᱱᱟ ᱯᱤᱪᱷᱮ ᱠᱟᱨᱚᱱ ᱯᱟᱥᱮᱡ ᱦᱩᱭ ᱫᱟᱲᱮᱭᱟᱜᱼᱟ ᱟᱭᱟᱜ ᱯᱟᱨᱥᱚᱱᱟᱞ ᱡᱟᱦᱟᱱᱟᱜ, ᱪᱮᱫ ᱞᱮᱠᱟᱭ ᱛᱟᱦᱮᱸ ᱞᱮᱱᱟ, ᱟᱭᱟᱜ ᱥᱚᱫᱚᱥᱥᱚᱛᱟ ᱡᱟᱦᱟᱸ ᱨᱟᱫ ᱦᱩᱭ ᱞᱮᱱ ᱛᱟᱭ, ᱚᱱᱟ ᱠᱚ ᱵᱟᱠᱷᱨᱟ ᱪᱮᱫ ᱞᱮᱠᱟ ᱰᱤᱯᱨᱮᱥᱚᱱ, ᱢᱟᱱᱮ ᱯᱨᱮᱥᱟᱨ ᱨᱮ ᱪᱮᱫ ᱞᱮᱠᱟᱭ ᱛᱟᱦᱮᱸ ᱞᱮᱱ, ᱚᱱᱟ ᱠᱚᱦᱚᱸ ᱵᱩᱡᱽ ᱦᱩᱭᱩᱜᱼᱟ᱾ ᱢᱮᱱ ᱨᱮᱦᱚᱸ ᱯᱷᱤᱨ ᱵᱷᱤ ᱱᱚᱝᱠᱟᱱ ᱠᱟᱛᱷᱟ ᱡᱮ ᱢᱮᱱ ᱠᱮᱫ, ᱱᱚᱣᱟ ᱫᱚ ᱵᱟᱝᱜᱮ ᱥᱚᱵᱷᱟ ᱞᱮᱱᱟ ᱤᱱᱟᱹᱜ ᱞᱟᱹᱴᱩ ᱯᱳᱥᱴ ᱨᱮ ᱫᱩᱲᱩᱵ ᱠᱟᱛᱮ᱾ ᱮᱱᱠᱷᱟᱱ ᱱᱚᱰᱮ ᱠᱷᱚᱱᱟᱜ ᱢᱟ ᱱᱚᱣᱟ ᱵᱟᱲᱟᱭᱚᱜ ᱠᱟᱱᱟ, ᱡᱟᱦᱟᱸᱭ ᱡᱮ ᱫᱳᱥᱤ ᱠᱟᱱᱟᱭ ᱥᱮ ᱡᱟᱦᱟᱸᱭ ᱠᱨᱤᱢᱤᱱᱟᱞ ᱠᱟᱱᱟᱭ, ᱩᱱᱠᱩ ᱠᱚ ᱛᱚ ᱟᱨᱦᱚᱸ ᱥᱟᱦᱚᱥ ᱠᱚ ᱧᱟᱢᱟ ᱟᱥᱛᱮ ᱟᱥᱛᱮ ᱛᱮ᱾ ᱪᱮᱫᱟᱜ ᱥᱮ ᱱᱚᱣᱟ ᱠᱚ ᱦᱩᱫᱤᱥᱟ ᱡᱮ ᱦᱚᱸᱜᱼᱚᱭ ᱛᱚ ᱦᱮᱢᱚᱱᱛ ᱥᱚᱨᱠᱟᱨ ᱥᱮ ᱡᱷᱟᱲᱠᱷᱚᱸᱰ ᱨᱤᱱᱤᱡ ᱡᱟᱦᱟᱸᱭ ᱥᱚᱨᱠᱟᱨ, ᱩᱱᱤ ᱡᱟᱦᱟᱱᱟᱜ ᱵᱟᱭ ᱢᱮᱱ ᱮᱫᱟᱭ ᱥᱮ ᱡᱟᱦᱟᱱᱟᱜ ᱥᱴᱮᱯ ᱵᱟᱭ ᱦᱟᱛᱟᱣ ᱮᱫᱟᱭ᱾ ᱮᱱᱠᱷᱟᱱ ᱱᱚᱣᱟ ᱤᱫᱤ ᱠᱟᱛᱮ ᱪᱮᱫ ᱞᱮᱠᱟ ᱵᱤᱱ ᱩᱭᱦᱟᱹᱨᱟ ᱦᱟᱸᱜ? ᱵᱟᱝ ᱟᱸᱡᱚᱢ ᱞᱮᱱᱟ, ᱟᱨ ᱯᱷᱤᱨ ᱵᱷᱤ ᱱᱚᱣᱟ ᱞᱤᱧ ᱵᱩᱡᱽ ᱧᱟᱢ ᱠᱮᱫᱟ ᱠᱤ ᱡᱩᱫᱤ ᱦᱮᱢᱚᱱᱛ ᱥᱚᱨᱮᱱ ᱱᱚᱝᱠᱟᱱ ᱥᱴᱮᱴᱢᱮᱱᱴ ᱮ ᱮᱢᱚᱜ, ᱟᱨ ᱛᱚᱵᱮ ᱠᱷᱟᱱ ᱡᱟᱦᱟᱸ ᱛᱤᱱᱟᱹᱜ ᱜᱮ ᱱᱚᱝᱠᱟ ᱟᱨᱚ ᱜᱷᱚᱴᱱᱟ ᱦᱩᱭᱩᱜ ᱠᱟᱱᱟ, ᱚᱱᱟ ᱢᱟ ᱠᱤ ᱱᱚᱝᱠᱟᱱ ᱜᱷᱚᱴᱱᱟ ᱛᱮ ᱪᱮᱫ ᱦᱚᱸ ᱯᱟᱱᱤᱥᱢᱮᱱᱴ ᱵᱟᱠᱚ ᱮᱢᱟ ᱠᱚ ᱠᱟᱱᱟ᱾ ᱛᱚ ᱡᱟᱦᱟᱸᱭ ᱱᱚᱝᱠᱟ ᱠᱚ ᱦᱩᱫᱤᱥᱮᱫ ᱠᱟᱹᱢᱤ ᱞᱟᱹᱜᱤᱫ, ᱩᱱᱠᱩ ᱛᱷᱚᱲᱟ ᱦᱤᱢᱢᱚᱛ ᱠᱚ ᱧᱟᱢᱟ᱾ ᱦᱮᱸ, ᱛᱚ ᱱᱚᱣᱟ ᱯᱤᱪᱷᱮ ᱛᱟᱨᱠ ᱤᱧ ᱫᱚ ᱱᱚᱣᱟᱧ ᱮᱢᱟ ᱡᱮ ᱟᱵᱚᱣᱟᱜ ᱡᱟᱦᱟᱸ ᱛᱤᱱᱟᱹᱜ ᱜᱮ, ᱢᱚᱛᱞᱚᱵ ᱠᱤ ᱡᱚᱛᱚ ᱥᱚᱢᱟᱡᱽ ᱨᱮᱱ ᱦᱚᱲ ᱥᱚᱵᱥᱮ ᱯᱮᱦᱞᱮ ᱛᱚ ᱮᱠᱴᱤᱵᱷ ᱛᱟᱦᱮᱸ ᱦᱩᱭᱩᱜ ᱛᱟᱵᱚᱱᱟ᱾ ᱱᱚᱣᱟ ᱠᱚ, ᱢᱟᱱᱮ ᱠᱤ ᱪᱮᱫᱟᱜ ᱱᱚᱣᱟ ᱠᱚ ᱦᱩᱭᱩᱜ ᱠᱟᱱᱟ, ᱚᱱᱟ ᱩᱭᱦᱟᱹᱨ ᱦᱩᱭᱩᱜᱼᱟ ᱠᱤ ᱱᱚᱝᱠᱟᱱ ᱜᱮ ᱪᱮᱫᱟᱜ ᱟᱵᱚ ᱥᱟᱶᱛᱮ ᱦᱩᱭᱩᱜ ᱠᱟᱱᱟ᱾ ᱦᱮᱸ, ᱟᱨ ᱡᱚᱛᱚ ᱠᱮᱥ ᱨᱮ ᱡᱟᱫᱟᱛᱟᱨ ᱱᱚᱝᱠᱟ ᱵᱟᱝ ᱠᱤ ᱟᱵᱚ ᱠᱷᱟᱹᱞᱤ ᱡᱟᱦᱟᱸ ᱛᱤᱱᱟᱹᱜ ᱜᱮ ᱱᱤᱛᱚᱜ ᱫᱩᱢᱠᱟ ᱨᱮᱱᱟᱜ ᱟᱵᱚ ᱵᱚᱱ ᱧᱮᱞ ᱠᱮᱫᱟ ᱠᱮᱥ ᱡᱮ ᱢᱮᱱᱟᱜᱼᱟ, ᱵᱟᱱᱟᱨ ᱜᱮ ᱡᱚᱞᱦᱟ ᱠᱤᱱ ᱛᱟᱦᱮᱸ ᱞᱮᱱᱟ ᱢᱮᱱᱛᱮ᱾ ᱦᱮᱸ, ᱟᱫᱚ ᱱᱚᱣᱟ ᱦᱚᱸ ᱟᱵᱚ ᱥᱚᱢᱟᱡᱽ ᱨᱮᱱ ᱦᱚᱲ ᱫᱚ ᱥᱟᱯᱳᱨᱴ ᱫᱚ ᱵᱟᱠᱚ ᱮᱢᱟᱜᱼᱟ ᱠᱤ, ᱢᱟᱱᱮ ᱟᱵᱚᱣᱟᱜ ᱥᱚᱢᱟᱡᱽ ᱠᱷᱚᱱ ᱵᱟᱦᱨᱮ ᱥᱚᱢᱟᱡᱽ ᱨᱮᱢ ᱵᱟᱯᱞᱟᱜᱼᱟ ᱢᱮᱱᱛᱮ, ᱭᱟ ᱛᱚ ᱡᱟᱦᱟᱱᱟᱜ ᱥᱚᱢᱵᱚᱱᱫᱷ ᱮᱢ ᱫᱚᱦᱚᱭᱟ ᱱᱚᱝᱠᱟᱱᱟᱜ ᱵᱟᱯᱞᱟᱜ ᱣᱟᱞᱟ, ᱭᱟ ᱛᱚ ᱞᱟᱵᱷ ᱨᱤᱞᱮᱥᱚᱱᱥᱤᱯ ᱡᱟᱦᱟᱸ ᱠᱚ ᱢᱮᱱᱮᱫ, ᱚᱱᱟ ᱦᱚᱸ ᱟᱵᱚᱨᱮᱱ ᱥᱚᱢᱟᱡᱽ ᱫᱚ ᱢᱟᱱᱮ ᱵᱟᱠᱚ ᱠᱩᱥᱤᱭᱟᱜᱼᱟ ᱠᱚ᱾ ᱵᱟᱝ ᱠᱩᱥᱤ ᱨᱮᱱᱟᱜ ᱠᱟᱨᱚᱱ ᱦᱚᱸ ᱱᱚᱣᱟ ᱜᱮ ᱠᱟᱱᱟ ᱠᱤ ᱱᱤᱛᱚᱜ ᱟᱵᱚ ᱟᱹᱫᱤᱵᱟᱹᱥᱤ ᱥᱚᱢᱟᱡᱽ ᱨᱮ ᱭᱟ ᱟᱹᱫᱤᱵᱟᱹᱥᱤ ᱦᱚᱲ ᱞᱟᱹᱜᱤᱫ ᱱᱚᱝᱠᱟᱱ ᱫᱚᱢᱮ ᱜᱟᱱ ᱚᱫᱷᱤᱠᱟᱨ ᱢᱮᱱᱟᱜ ᱛᱟᱵᱚᱱᱟ᱾ CNT, ST ᱦᱩᱭᱮᱱ, ᱭᱟ ᱛᱚ ᱟᱨᱦᱚᱸ ᱯᱟᱸᱪᱣᱤ ᱚᱱᱩᱥᱩᱪᱤ ᱦᱩᱭᱮᱱ, ᱡᱟᱦᱟᱱᱟᱜ ᱜᱮ ᱫᱚᱢᱮ ᱥᱟᱨᱟ ᱚᱫᱷᱤᱠᱟᱨ ᱢᱮᱱᱟᱜᱼᱟ᱾ ᱦᱮᱸ, ᱛᱚ ᱡᱩᱫᱤ ᱛᱤᱦᱤᱧ ᱟᱵᱚᱨᱮᱱ ᱠᱩᱲᱤ ᱜᱤᱫᱟᱹᱨ ᱠᱚ, ᱟᱵᱚᱨᱮᱱ ᱥᱤᱥᱴᱟᱨ ᱛᱟᱠᱚ ᱡᱩᱫᱤ ᱮᱴᱟᱜ ᱦᱚᱲ ᱥᱟᱶᱛᱮ ᱠᱚ ᱵᱟᱯᱞᱟᱜᱼᱟ, ᱫᱤᱠᱩ ᱠᱚ ᱥᱟᱶᱛᱮ, ᱪᱷᱟᱹᱛᱤᱠ ᱠᱚ ᱥᱟᱶᱛᱮ, ᱩᱱᱠᱩ ᱚᱱᱟ ᱟᱵᱚᱣᱟᱜ ᱚᱫᱷᱤᱠᱟᱨ ᱠᱚ ᱦᱟᱛᱟᱣᱟ᱾ ᱦᱮᱸ, ᱛᱚ ᱚᱱᱮ ᱠᱚ ᱞᱟᱹᱜᱤᱫ ᱟᱵᱚ ᱫᱚ ᱵᱟᱵᱚᱱ ᱥᱟᱯᱳᱨᱴᱟ ᱠᱤ ᱱᱤᱛᱚᱜ ᱫᱚ ᱚᱱᱠᱟᱱ ᱠᱟᱹᱱᱩᱱ ᱵᱟᱝ ᱵᱮᱱᱟᱣ ᱠᱟᱱᱟ ᱡᱮ ᱟᱵᱚᱨᱮᱱ ᱟᱹᱫᱤᱵᱟᱹᱥᱤ ᱠᱩᱲᱤ ᱜᱤᱫᱟᱹᱨ ᱡᱩᱫᱤ ᱮᱴᱟᱜ ᱥᱮᱫ ᱵᱟᱯᱞᱟ ᱠᱟᱛᱮ ᱪᱟᱞᱟᱜᱼᱟᱭ, ᱛᱚ ᱩᱱᱤ ᱫᱚ ᱢᱟᱱᱮ CNT ᱨᱮᱱᱟᱜ ᱯᱨᱚᱯᱷᱤᱴ ᱵᱟᱭ ᱩᱴᱷᱟᱹᱣ ᱫᱟᱲᱮᱭᱟᱜᱼᱟ ᱢᱮᱱᱛᱮ᱾ ᱦᱮᱸ, ᱚᱱᱠᱟ ᱦᱚᱸ ᱱᱤᱛᱚᱜ ᱱᱤᱭᱚᱢ ᱵᱟᱹᱱᱩᱜ ᱛᱟᱵᱚᱱᱟ᱾ ᱛᱚ ᱡᱩᱫᱤ ᱱᱚᱜᱼᱚ ᱱᱚᱝᱠᱟ ᱦᱟᱸᱜ ᱱᱤᱭᱚᱢ ᱠᱟᱹᱱᱩᱱ ᱡᱩᱫᱤ ᱟᱵᱚᱣᱟᱜ ᱥᱩᱫᱷᱨᱟᱹᱜ ᱛᱟᱵᱚᱱᱟ, ᱛᱚ ᱢᱮᱱᱠᱷᱟᱱ ᱩᱱ ᱦᱤᱞᱳᱜ ᱫᱚ ᱦᱟᱸᱜ ᱥᱟᱭᱮᱫ ᱜᱮ ᱠᱩᱪ ᱱᱚᱝᱠᱟ, ᱢᱟᱱᱮ ᱥᱚᱢᱟᱡᱽ ᱨᱮᱱ ᱦᱚᱲ ᱵᱟᱠᱚ ᱤᱭᱟᱹ, ᱢᱟᱱᱮ ᱵᱟᱠᱚ ᱢᱮᱛᱟ ᱠᱚᱣᱟ ᱠᱚ, ᱞᱮᱠᱤᱱ ᱡᱟᱵ ᱛᱟᱠ CNT SPT ᱨᱮᱱᱟᱜ ᱩᱞᱞᱚᱝᱜᱷᱚᱱ ᱦᱩᱭᱩᱜᱼᱟ, ᱛᱚ ᱡᱟᱦᱟᱸᱭ ᱜᱮ ᱩᱞᱞᱚᱝᱜᱷᱚᱱᱮ, ᱟᱵᱚᱨᱮᱱ ᱠᱚᱲᱟ ᱦᱩᱭᱮᱱ ᱭᱟ ᱠᱩᱲᱤ ᱦᱩᱭᱮᱱ, ᱛᱚ ᱩᱱᱤ ᱫᱚ ᱟᱵᱚ ᱵᱟᱵᱚᱱ ᱥᱟᱯᱳᱨᱴ ᱵᱚᱱ ᱮᱢᱟᱭᱟ᱾ ᱦᱮᱸ, ᱞᱮᱠᱤᱱ ᱱᱚᱣᱟ ᱠᱚ ᱜᱷᱚᱴᱱᱟ ᱡᱮ ᱦᱩᱭᱩᱜ ᱠᱟᱱᱟ, ᱱᱚᱣᱟ ᱠᱚ ᱜᱷᱚᱴᱱᱟ ᱫᱚ ᱵᱟᱝ ᱦᱩᱭᱩᱜ ᱨᱮᱱᱟᱜ ᱠᱟᱱᱟ᱾ ᱟᱨ ᱱᱚᱝᱠᱟ ᱜᱷᱚᱴᱱᱟ ᱦᱩᱭᱩᱜ ᱨᱮᱱᱟᱜ ᱢᱤᱫᱴᱮᱱ ᱱᱚᱣᱟ ᱦᱚᱸ ᱠᱟᱨᱚᱱ ᱠᱟᱱᱟ, ᱟᱵᱚ ᱫᱚ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱵᱚᱱᱟ, ᱵᱷᱟᱞᱮ ᱟᱵᱚ ᱫᱚ ᱛᱟᱭᱱᱚᱢ ᱠᱩᱪ ᱢᱟᱢᱞᱮ ᱨᱮ ᱢᱮᱱᱟᱜ ᱵᱚᱱᱟ, ᱠᱩᱪ ᱢᱟᱢᱞᱮ ᱨᱮᱫᱚ ᱵᱚᱱ ᱞᱟᱦᱟ ᱜᱮᱭᱟ, ᱞᱮᱠᱤᱱ ᱫᱤᱠᱩ ᱡᱟᱹᱛ ᱫᱚ ᱟᱵᱚ ᱫᱚ ᱚᱱᱠᱟ ᱵᱟᱠᱚ ᱠᱩᱥᱤᱭᱟᱵᱚᱱ ᱛᱟᱦᱮᱱᱟ, ᱟᱠᱚᱣᱟᱜ ᱵᱟᱨᱟᱵᱚᱨ ᱵᱟᱠᱚ ᱵᱩᱡᱽ ᱵᱚᱱ ᱛᱟᱦᱮᱱᱟ᱾ ᱦᱮᱸ, ᱛᱚ ᱚᱱᱮ ᱚᱱᱟᱜᱮ ᱠᱟᱨᱚᱱ ᱠᱟᱱᱟ ᱠᱤ ᱵᱟᱝ ᱟᱵᱚᱨᱮᱱ, ᱢᱟᱱᱮ ᱠᱩᱲᱤ ᱜᱤᱫᱟᱹᱨ ᱠᱚ ᱵᱟᱠᱚ ᱵᱩᱡᱽ ᱫᱟᱲᱮᱭᱟᱜ ᱠᱟᱱ ᱛᱟᱵᱚᱱᱟ, ᱠᱤ ᱠᱚᱲᱟ ᱜᱤᱫᱟᱹᱨ ᱦᱚᱸ ᱵᱟᱠᱚ ᱵᱩᱡᱽ ᱫᱟᱲᱮᱭᱟᱜ ᱠᱟᱱᱟ ᱠᱤ ᱟᱵᱚ ᱫᱚ ᱫᱤᱠᱩ ᱪᱮᱫ ᱞᱮᱠᱟᱛᱮ ᱟᱵᱚ ᱠᱚ ᱥᱚᱸᱜᱮᱭᱮᱫ ᱵᱚᱱᱟ, ᱞᱮᱠᱤᱱ ᱥᱚᱸᱜᱮ ᱟᱠᱚᱣᱟᱜ ᱢᱚᱱᱮ ᱨᱮᱫᱚ ᱵᱟᱹᱱᱩᱜ ᱛᱟᱠᱚᱣᱟ᱾ ᱛᱚ ᱚᱱᱮ ᱚᱱᱟ ᱠᱷᱟᱹᱛᱤᱨ ᱜᱮ ᱧᱮᱞ ᱢᱮ, ᱢᱟᱱᱮ ᱠᱤ ᱡᱟᱦᱟᱸ ᱵᱟᱠᱚ ᱢᱮᱱᱟ ᱤᱭᱩᱡᱽ ᱠᱟᱨᱱᱟ, ᱟᱵᱚ ᱠᱚ ᱩᱯᱭᱳᱜᱮᱫ ᱵᱚᱱᱟ, ᱤᱭᱩᱡᱽ ᱮᱫ ᱵᱚᱱᱟ ᱠᱚ᱾ ᱩᱱᱤ ᱠᱩᱲᱤ ᱜᱤᱫᱟᱹᱨ ᱥᱟᱶᱛᱮ ᱱᱚᱝᱠᱟ ᱫᱩᱞᱟᱹᱲ ᱜᱮ ᱛᱟᱦᱮᱸ ᱠᱚᱜ ᱛᱮ ᱵᱟᱯᱞᱟ ᱠᱟᱭ ᱠᱮᱭᱟᱭ, ᱩᱱᱤ ᱫᱚ ᱢᱟᱱᱮ ᱠᱤ ᱟᱨ ᱱᱚᱝᱠᱟ ᱵᱟᱭ ᱠᱟᱹᱢᱤ ᱠᱟᱜ ᱠᱮᱭᱟ ᱩᱱᱤ ᱥᱟᱶᱛᱮ᱾ ᱛᱚ ᱚᱱᱟᱨᱮ ᱠᱩᱪ ᱜᱟᱹᱞᱛᱤ ᱫᱚ ᱟᱵᱚ ᱥᱮᱱ ᱠᱷᱚᱱ ᱦᱚᱸ ᱦᱩᱭᱩᱜ ᱠᱟᱱ ᱜᱮᱭᱟ, ᱡᱟᱫᱟ ᱜᱟᱹᱞᱛᱤ ᱦᱟᱱᱛᱮ ᱥᱮᱫ ᱠᱷᱚᱱ ᱦᱚᱸ ᱦᱩᱭᱩᱜ ᱠᱟᱱᱟ᱾ ᱛᱚ ᱚᱱᱠᱟ ᱫᱚ ᱵᱟᱝ ᱠᱟᱱᱟ ᱠᱤ ᱟᱵᱚ ᱥᱮᱱ ᱠᱷᱚᱱ ᱦᱚᱸ ᱜᱟᱹᱞᱛᱤ ᱡᱟᱦᱟᱱᱟᱜ ᱵᱟᱹᱱᱩᱜᱼᱟ᱾ ᱛᱚ ᱯᱟᱦᱞᱮ ᱫᱚ ᱟᱵᱚᱣᱟᱜ ᱵᱚᱱ ᱧᱮᱞᱟ, ᱟᱵᱚ ᱪᱮᱫᱟᱜ ᱱᱚᱝᱠᱟ ᱵᱚᱱ ᱜᱟᱹᱞᱛᱤᱭᱮᱫᱟ᱾ ᱛᱚ ᱞᱟᱦᱟ ᱟᱵᱚ ᱵᱚᱱ ᱧᱮᱞᱚᱜ ᱢᱟ, ᱤᱧ ᱫᱚ ᱚᱱᱟᱜᱤᱧ ᱢᱮᱱᱟ᱾ ᱟᱨ ᱡᱩᱫᱤ ᱟᱵᱚ ᱵᱚᱱ ᱧᱮᱞᱚᱜᱼᱟ, ᱛᱚ ᱟᱵᱚ ᱥᱟᱶᱛᱮ ᱱᱚᱝᱠᱟᱱ ᱜᱟᱹᱞᱛᱤ ᱵᱟᱝ ᱦᱩᱭᱩᱜᱼᱟ᱾ ᱚᱱᱟ ᱞᱟᱹᱜᱤᱫ ᱟᱵᱚ ᱜᱮ ᱞᱟᱦᱟ, ᱟᱵᱚ ᱪᱮᱫ ᱵᱚᱱ ᱪᱤᱠᱟᱭᱮᱫᱟ ᱵᱟᱵᱚᱱ ᱪᱤᱠᱟᱭᱮᱫᱟ, ᱟᱯᱱᱟᱨ ᱴᱷᱮᱱ ᱞᱟᱦᱟ ᱯᱷᱳᱠᱟᱥ ᱦᱩᱭ ᱫᱚᱨᱠᱟᱨ᱾ ᱮᱠᱟᱞ, ᱮᱠᱟᱞ, ᱮᱠᱟᱞ᱾ ᱚᱱᱟ ᱥᱟᱶᱛᱮ ᱱᱚᱣᱟ ᱥᱩᱢᱩᱝ ᱫᱚ ᱵᱟᱝᱟ, ᱱᱚᱣᱟ ᱞᱟᱦᱟ ᱨᱮᱦᱚᱸ ᱢᱚᱢᱚᱛᱟ ᱥᱚᱨᱮᱱᱟᱜ ᱜᱷᱚᱴᱚᱱᱟ ᱦᱚᱸ ᱧᱮᱞ ᱟᱠᱟᱱᱟ᱾ ᱩᱱᱤ ᱥᱟᱶ ᱦᱚᱸ ᱱᱚᱝᱠᱟ ᱵᱟᱹᱲᱤᱡ ᱵᱮᱵᱚᱦᱟᱨ ᱮᱱᱟ, ᱚᱱᱟ ᱛᱟᱭᱚᱢ ᱩᱱᱤ ᱠᱚ ᱪᱟᱯᱟᱫ ᱜᱤᱰᱤ ᱠᱮᱫᱮᱭᱟ ᱠᱚ᱾ ᱦᱮᱸ, ᱟᱹᱫᱤᱵᱟᱹᱥᱤ ᱠᱩᱲᱤ ᱜᱤᱫᱟᱹᱨ ᱴᱷᱮᱱ ᱡᱟᱹᱥᱛᱤ ᱠᱷᱚᱱᱟᱜ ᱡᱟᱹᱥᱛᱤ ᱧᱮᱞᱚᱜ ᱠᱟᱱᱟ᱾ ᱮᱱᱠᱷᱟᱱ ᱪᱮᱫᱟᱜ ᱱᱚᱝᱠᱟᱱᱟᱜ ᱴᱟᱜ ᱧᱮᱞᱚᱜ ᱠᱟᱱᱟ? ᱪᱮᱫ ᱵᱤᱱ ᱦᱩᱫᱤᱥᱟ ᱱᱚᱣᱟ ᱤᱫᱤ ᱠᱟᱛᱮ? ᱟᱵᱚ ᱟᱹᱫᱤᱵᱟᱹᱥᱤ ᱠᱩᱲᱤ ᱜᱤᱫᱟᱹᱨ ᱥᱟᱶ ᱛᱮᱜᱮ ᱪᱮᱫᱟᱜ ᱦᱩᱭᱩᱜ ᱠᱟᱱᱟ, ᱚᱱᱟ ᱫᱚ ᱢᱟᱨᱟᱝ ᱠᱩᱠᱞᱤ ᱜᱮ ᱠᱟᱱᱟ᱾ ᱟᱫᱚ ᱦᱟᱸᱜ ᱟᱹᱞᱤᱧ ᱥᱮᱫ ᱠᱷᱚᱱ ᱫᱚ ᱪᱮᱫ ᱞᱮᱠᱟᱞᱤᱧ ᱢᱮᱱ ᱠᱮᱭᱟ ᱠᱤ, ᱚᱱᱟ ᱜᱮᱛᱚ ᱤᱧ ᱫᱚ ᱞᱟᱦᱟ ᱫᱚᱧ ᱢᱮᱱᱟ, ᱟᱯᱱᱟᱨ ᱵᱚᱱ ᱧᱮᱞᱚᱜ ᱢᱟ, ᱟᱯᱱᱟᱨ ᱵᱚᱱ ᱵᱩᱡᱩᱜ ᱢᱟ ᱪᱮᱫ ᱵᱚᱱ ᱪᱤᱠᱟᱭᱮᱫᱟ᱾ ᱦᱮᱸ, ᱟᱨ ᱠᱷᱟᱥ ᱛᱚᱨ ᱫᱚ ᱟᱵᱚ ᱫᱚ ᱮᱴᱟᱜ ᱠᱚ, ᱮᱴᱟᱜ ᱥᱚᱢᱟᱡᱽ ᱨᱮ, ᱢᱟᱱᱮ ᱮᱴᱟᱜ ᱡᱟᱹᱛᱤ ᱠᱚ ᱥᱟᱶᱛᱮ, ᱫᱤᱠᱩ ᱠᱚ ᱥᱟᱶᱛᱮ ᱟᱵᱚ ᱫᱚ ᱥᱟᱹᱜᱟᱹᱭ ᱞᱟᱦᱟ ᱠᱷᱚᱱ ᱜᱮ ᱵᱟᱝ ᱡᱩᱲᱤᱜ ᱠᱟᱱ ᱛᱟᱵᱚᱱᱟ᱾ ᱦᱮᱸ, ᱟᱨ ᱱᱤᱛᱚᱜ ᱫᱚ ᱚᱱᱠᱟ ᱢᱚᱦᱚᱞ ᱵᱟᱹᱱᱩᱜᱼᱟ ᱠᱤ ᱦᱳ ᱥᱟᱠᱛᱟ ᱦᱮ ᱯᱷᱤᱭᱩᱪᱟᱨ ᱨᱮ ᱱᱚᱝᱠᱟᱱ ᱥᱤᱪᱩᱭᱮᱥᱚᱱ ᱦᱤᱡᱩᱜ ᱠᱤ ᱵᱮᱥ ᱜᱮ, ᱞᱮᱠᱤᱱ ᱱᱤᱛᱚᱜ ᱫᱚ ᱯᱷᱤᱞᱦᱟᱞ ᱱᱚᱝᱠᱟ ᱵᱟᱹᱱᱩᱜ ᱛᱟᱵᱚᱱᱟ ᱥᱟᱹᱜᱟᱹᱭ᱾ ᱛᱚ ᱥᱟᱹᱜᱟᱹᱭ ᱡᱮᱢᱚᱱ ᱫᱤᱠᱩ ᱥᱟᱶᱛᱮ ᱵᱟᱵᱚᱱ ᱡᱩᱲᱟᱹᱣ ᱢᱟ, ᱠᱷᱟᱥ ᱛᱚᱨ ᱠᱟ ᱵᱟᱯᱞᱟ ᱣᱟᱞᱟ ᱥᱟᱹᱜᱟᱹᱭ ᱤᱧ ᱫᱚᱧ ᱢᱮᱱᱫᱟ᱾ ᱚᱱᱟ ᱠᱚ ᱢᱚᱛᱞᱚᱵ ᱠᱤ ᱞᱟᱵᱷ ᱮᱝᱜᱮᱞ ᱪᱚᱞᱛᱤ ᱜᱮ ᱡᱟᱫᱟᱛᱚᱨ ᱱᱚᱝᱠᱟᱱ ᱠᱮᱥ ᱫᱚ ᱦᱩᱭᱩᱜ ᱠᱟᱱᱟ᱾ ᱟᱫᱚ ᱠᱚᱲᱟ ᱥᱟᱶᱛᱮ ᱦᱩᱭᱩᱜ ᱭᱟ ᱠᱩᱲᱤ ᱥᱟᱶᱛᱮ ᱦᱩᱭᱩᱜ, ᱱᱚᱣᱟ ᱫᱚ ᱞᱟᱵᱷ ᱮᱝᱜᱮᱞ ᱡᱚᱵ ᱜᱮ ᱛᱟᱦᱮᱱ ᱠᱟᱱᱟ, ᱛᱚᱵᱮ ᱜᱮ ᱱᱚᱝᱠᱟᱱ ᱜᱷᱚᱴᱱᱟ ᱫᱚ ᱜᱷᱟᱴᱟᱜ ᱠᱟᱱᱟ ᱡᱟᱫᱟᱛᱚᱨ ᱫᱚ᱾ ᱦᱮᱸ, ᱛᱚ ᱱᱚᱣᱟ ᱠᱚ ᱟᱵᱚ ᱥᱚᱪᱟᱣ ᱨᱮᱱᱟᱜ ᱠᱟᱱᱟ ᱠᱤ ᱟᱵᱚ ᱦᱚᱸ ᱢᱟᱱᱮ ᱢᱚᱛᱞᱚᱵ ᱠᱤ ᱟᱵᱚ ᱥᱚᱢᱟᱡᱽ ᱨᱮᱱ ᱠᱩᱲᱤ ᱜᱤᱫᱟᱹᱨ ᱠᱚ ᱥᱮ ᱠᱚᱲᱟ ᱜᱤᱫᱟᱹᱨ ᱠᱚ ᱠᱤ ᱡᱮᱢᱚᱱ ᱵᱟᱦᱨᱤ ᱥᱚᱢᱟᱡᱽ ᱨᱮᱱ ᱠᱚᱲᱟ ᱠᱩᱲᱤ ᱜᱤᱫᱟᱹᱨ ᱥᱟᱶᱛᱮ ᱟᱵᱚ ᱱᱚᱝᱠᱟᱱ ᱨᱤᱥᱛᱟ ᱵᱟᱵᱚᱱ ᱫᱚᱦᱚᱭ ᱢᱟ, ᱛᱚᱵᱮ ᱜᱮ ᱟᱵᱚ ᱱᱚᱝᱠᱟᱱ ᱜᱷᱚᱴᱱᱟ ᱵᱚᱱ ᱵᱟᱧᱪᱟᱣ ᱫᱟᱲᱮᱭᱟᱜᱼᱟ᱾ ᱚᱱᱟ ᱥᱟᱶᱛᱮ ᱱᱚᱝᱠᱟᱱ ᱡᱟᱦᱟᱸ ᱜᱷᱚᱴᱚᱱᱟ ᱠᱚ ᱜᱷᱚᱴᱟᱜ ᱠᱟᱱᱟ, ᱮᱱᱠᱷᱟᱱ ᱱᱚᱣᱟ ᱠᱚ ᱤᱫᱤ ᱠᱟᱛᱮᱫ ᱡᱷᱟᱲᱠᱷᱚᱸᱰ ᱥᱚᱨᱠᱟᱨ ᱪᱮᱫ ᱥᱴᱮᱯ ᱦᱟᱛᱟᱣ ᱞᱟᱹᱠᱛᱤ ᱠᱟᱱ ᱛᱟᱭᱟ? ᱡᱟᱦᱟᱸ ᱞᱮᱠᱟ ᱫᱚᱵᱚᱱ ᱧᱮᱞ ᱟᱠᱟᱫᱟ, ᱱᱚᱣᱟ ᱠᱚ ᱞᱟᱹᱜᱤᱫ ᱫᱚ ᱪᱷᱟᱹᱛᱤᱠ ᱥᱟᱶᱛᱮ ᱦᱩᱭᱩᱜᱼᱟ, ᱡᱟᱦᱟᱸ ᱞᱮᱠᱟ ᱵᱚᱱ ᱧᱮᱞ ᱟᱠᱟᱫᱟ, ᱪᱷᱟᱹᱛᱤᱠ ᱥᱟᱶᱛᱮ ᱡᱩᱫᱤ ᱦᱩᱭᱩᱜᱼᱟ, ᱩᱱᱠᱩ ᱠᱷᱤᱞᱟᱯ ᱛᱮ ᱠᱮᱥ ᱫᱟᱨᱡᱚᱜ ᱜᱮᱭᱟ, ᱠᱤᱱᱛᱩ ᱟᱹᱫᱤᱵᱟᱹᱥᱤ ᱥᱟᱶ ᱡᱚᱠᱷᱚᱱ ᱦᱩᱭᱩᱜᱼᱟ, ᱛᱚᱠᱷᱚᱱ ᱩᱱᱟᱹᱜ ᱞᱚᱜᱚᱱ ᱠᱮᱥ ᱠᱚ ᱵᱟᱝ ᱠᱚ ᱦᱟᱛᱟᱣ ᱜᱮᱭᱟ᱾ ᱮᱱᱠᱷᱟᱱ ᱱᱚᱣᱟ ᱠᱚ ᱤᱫᱤ ᱠᱟᱛᱮ ᱡᱷᱟᱲᱠᱷᱚᱸᱰ ᱥᱚᱨᱠᱟᱨ ᱪᱮᱫ ᱥᱴᱮᱯ ᱦᱟᱛᱟᱣ ᱞᱟᱹᱠᱛᱤ ᱠᱟᱱᱟ? ᱛᱚ ᱟᱹᱞᱤᱧ ᱞᱤᱧ ᱢᱮᱱ ᱦᱚᱪᱚᱭᱟ ᱠᱤ ᱟᱵᱚ ᱫᱚ ᱡᱟᱫᱟᱛᱟᱨ ᱟᱵᱚ ᱥᱟᱶᱛᱮ ᱱᱚᱝᱠᱟ ᱡᱩᱫᱤ ᱦᱩᱭᱩᱜ ᱠᱟᱱᱟ, ᱟᱵᱚᱨᱮᱱ ᱠᱩᱲᱤ ᱜᱤᱫᱟᱹᱨ ᱠᱚᱲᱟ ᱜᱤᱫᱟᱹᱨ ᱥᱟᱶᱛᱮ ᱡᱟᱵ ᱜᱮ ᱱᱚᱝᱠᱟ ᱠᱮᱥ ᱦᱩᱭ ᱟᱠᱟᱱ, ᱟᱵᱚ ᱵᱚᱱ ᱧᱮᱞᱟ ᱟᱵᱚᱨᱮᱱ ᱦᱚᱲ ᱦᱚᱸ ᱱᱚᱣᱟ ᱠᱚ ᱢᱮᱴᱟᱨ ᱨᱮ ᱵᱟᱠᱚ ᱨᱚᱲᱟ ᱰᱷᱮᱨ᱾ ᱦᱮᱸ, ᱮᱠᱟᱞ, ᱭᱟ ᱛᱚ ᱥᱳᱥᱟᱞ ᱢᱤᱰᱤᱭᱟ ᱛᱷᱨᱩ ᱦᱩᱭᱮᱱ, ᱭᱟ ᱛᱚ ᱠᱩᱪ ᱵᱷᱤ ᱱᱚᱝᱠᱟᱱ ᱪᱤᱡᱽ, ᱢᱟᱱᱮ ᱥᱚᱦᱭᱳᱜᱽ ᱵᱟᱝ ᱠᱚ ᱮᱢ ᱞᱟᱹᱜᱤᱫᱚᱜᱼᱟ ᱠᱚ᱾ ᱟᱨ ᱟᱵᱚ ᱵᱚᱱ ᱧᱮᱞ ᱫᱟᱲᱮᱭᱟᱜᱼᱟ, ᱫᱤᱠᱩ ᱜᱷᱟᱹᱲᱤ ᱫᱚ ᱟᱵᱚ ᱵᱚᱱ ᱞᱟᱦᱟᱜ ᱠᱟᱱ ᱜᱮᱭᱟ, ᱫᱤᱠᱩ ᱠᱩᱲᱤ ᱜᱤᱫᱟᱹᱨ ᱥᱟᱶᱛᱮ ᱡᱟᱵ ᱱᱚᱝᱠᱟ ᱦᱩᱭᱩᱜ ᱠᱟᱱᱟ, ᱟᱵᱚ ᱵᱚᱱ ᱞᱟᱦᱟᱜ ᱜᱮᱭᱟ, ᱩᱱᱠᱩᱣᱟᱜ ᱯᱷᱳᱴᱳ ᱠᱚ ᱥᱴᱮᱴᱟᱥ ᱠᱮ ᱢᱟᱫᱷᱭᱚᱢ ᱛᱮ ᱟᱵᱚ ᱵᱚᱱ ᱢᱤᱫᱴᱮᱱ ᱟᱱᱫᱳᱞᱚᱱ ᱨᱮ ᱥᱚᱢᱚᱨᱛᱷᱚᱱ ᱵᱚᱱ ᱮᱢᱟᱜ ᱠᱟᱱᱟ᱾ ᱛᱚ ᱱᱚᱜᱼᱚ ᱱᱚᱣᱟ ᱠᱚ ᱠᱟᱹᱢᱤ ᱢᱮᱱᱟᱜᱼᱟ ᱟᱵᱚᱣᱟᱜ ᱥᱟᱱᱛᱟᱞ ᱥᱚᱢᱟᱡᱽ ᱨᱮ, ᱟᱵᱚ ᱟᱹᱫᱤᱵᱟᱹᱥᱤ ᱥᱚᱢᱟᱡᱽ ᱨᱮ ᱱᱚᱜᱼᱚ ᱱᱚᱣᱟ ᱠᱚ, ᱢᱟᱱᱮ ᱮᱠᱴᱤᱵᱷ ᱦᱚᱲ ᱵᱟᱠᱚ ᱛᱟᱦᱮᱱᱟ ᱠᱤ 10ᱴᱤ ᱦᱚᱲ ᱤᱧᱤᱧ ᱵᱩᱡᱽ ᱦᱚᱪᱚ ᱠᱚᱣᱟ ᱠᱤ ᱱᱚᱣᱟ ᱦᱩᱭ ᱠᱟᱱᱟ᱾ ᱢᱤᱫᱴᱮᱡ ᱡᱟᱦᱟᱱ ᱠᱟᱛᱷᱟ ᱜᱮ ᱱᱮᱥᱱᱟᱞ ᱱᱤᱭᱩᱡᱽ ᱵᱮᱱᱟᱜᱼᱟ, ᱛᱚᱵᱮ ᱜᱮ ᱚᱱᱟ ᱨᱮᱱᱟᱜ ᱠᱟᱨᱣᱟᱭ ᱡᱚᱞᱫᱤ ᱦᱩᱭᱩᱜ ᱠᱟᱱᱟ᱾ ᱡᱟᱫᱟ ᱦᱚᱲ ᱴᱷᱮᱱ ᱠᱷᱚᱵᱚᱨ ᱪᱟᱞᱟᱜᱼᱟ, ᱚᱱᱟ ᱱᱮᱥᱱᱟᱞ ᱢᱟᱢᱞᱟ ᱵᱮᱱᱟᱜᱼᱟ, ᱛᱚᱵᱮ ᱜᱮ ᱚᱱᱟ ᱤᱭᱟᱹ ᱦᱩᱭᱩᱜ ᱠᱟᱱᱟ᱾ ᱟᱨ ᱡᱟᱫᱟ ᱯᱚᱞᱤᱴᱤᱥᱤᱭᱟᱱ ᱫᱚᱠᱚ ᱚᱱᱠᱟᱭᱮᱫ ᱜᱮᱭᱟ, ᱡᱟᱦᱟᱸ ᱡᱟᱦᱟᱸᱴᱟᱜ ᱱᱤᱭᱩᱡᱽ ᱢᱟᱱᱮ ᱡᱮ ᱯᱚᱯᱩᱞᱟᱨ ᱮᱱᱟ, ᱡᱟᱦᱟᱸ ᱡᱟᱦᱟᱸᱴᱟᱜ ᱢᱟᱢᱞᱟ ᱞᱟᱹᱴᱩᱭᱮᱱᱟ, ᱚᱱᱟ ᱨᱮᱜᱮ ᱠᱚ ᱮᱢᱚᱜᱼᱟ ᱢᱩᱟᱣᱡᱟ᱾ ᱪᱮᱫᱟᱜ ᱠᱚ ᱮᱢᱚᱜᱼᱟ? ᱱᱚᱣᱟ ᱨᱮ ᱧᱩᱛᱩᱢ ᱦᱚᱸ ᱦᱤᱡᱩᱜ ᱛᱤᱧᱟᱹ, ᱱᱤᱱᱟᱹᱜ ᱦᱚᱲ ᱠᱚ ᱵᱩᱡᱽ ᱧᱟᱢ ᱟᱠᱟᱫᱟ, ᱟᱨ ᱱᱤᱛᱚᱜ ᱡᱩᱫᱤ ᱤᱧ ᱰᱳᱱᱮᱥᱚᱱ ᱤᱧ ᱮᱢᱟᱜ ᱠᱟᱱᱟ, ᱛᱚ ᱤᱧᱟᱹᱜ ᱦᱚᱸ ᱧᱩᱛᱩᱢ ᱦᱩᱭᱩᱜᱼᱟ᱾ ᱱᱚᱜᱼᱚ ᱱᱚᱝᱠᱟᱱᱟᱜ ᱢᱟᱢᱞᱟ ᱫᱚ ᱯᱚᱞᱤᱴᱤᱥᱤᱭᱟᱱ ᱠᱚᱫᱚ ᱠᱚ ᱯᱟᱸᱡᱟᱭᱟ ᱠᱤ ᱚᱠᱟ ᱡᱟᱭᱜᱟ ᱨᱮ ᱱᱚᱜᱼᱚ ᱱᱚᱝᱠᱟᱱ ᱢᱟᱢᱞᱟ ᱦᱩᱭᱩᱜ ᱠᱟᱱᱟ, ᱡᱟᱦᱟᱸ ᱦᱚᱲ ᱢᱟᱱᱮ ᱥᱚᱢᱯᱚᱨᱠ ᱨᱮ ᱢᱮᱱᱟᱜ ᱠᱚ, ᱡᱟᱦᱟᱸ ᱦᱚᱲ ᱴᱷᱮᱱ ᱤᱧᱟᱹᱜ ᱧᱩᱛᱩᱢ ᱯᱳᱸᱪᱷᱟᱜ, ᱛᱚ ᱚᱱᱠᱟᱱ ᱴᱷᱮᱱ ᱜᱮ ᱡᱟᱫᱟ ᱱᱩᱠᱩ ᱠᱚ ᱦᱮᱞᱯ ᱠᱚ ᱩᱫᱩᱜᱟ, ᱭᱟ ᱛᱚ ᱦᱮᱞᱯ ᱠᱚ ᱮᱢᱟ ᱠᱚᱣᱟ᱾ ᱟᱵᱚ ᱴᱷᱮᱱ ᱟᱥᱚᱜᱼᱟ ᱠᱤ ᱡᱟᱦᱟᱱᱟᱜ ᱜᱮ ᱱᱚᱝᱠᱟᱱ ᱜᱷᱚᱴᱱᱟ ᱦᱩᱭᱩᱜ ᱠᱟᱱᱟ, ᱛᱚ ᱠᱮᱴᱮᱡᱚᱜ ᱨᱮᱱᱟᱜ ᱠᱟᱱᱟ, ᱢᱤᱫ ᱴᱷᱮᱡ ᱨᱮᱱᱟᱜᱚᱜ ᱠᱟᱱᱟ᱾ ᱠᱳᱭ ᱵᱷᱤ, ᱢᱟᱱᱮ ᱠᱤ ᱟᱵᱚᱨᱮᱱ ᱦᱚᱲ ᱥᱴᱮᱴᱟᱥ ᱨᱮᱦᱚᱸ ᱵᱟᱠᱚ ᱞᱟᱜᱟᱣᱟ ᱩᱱᱤ ᱵᱟᱨᱮᱛᱮ, ᱠᱤ ᱤᱧ ᱛᱷᱨᱩ ᱯᱟᱸᱪ ᱪᱷᱚᱴᱤ ᱦᱚᱲ ᱩᱱᱠᱩᱧ ᱵᱩᱡᱽ ᱦᱚᱪᱚ ᱠᱚᱣᱟ᱾ ᱱᱮᱥᱱᱟᱞ ᱱᱤᱭᱩᱡᱽ ᱵᱟᱱᱟᱣ ᱢᱚᱫᱽᱫᱷᱮ ᱨᱮ ᱩᱱᱠᱩ ᱵᱟᱠᱚ ᱠᱩᱥᱤᱥᱟ᱾ ᱴᱩᱭᱴᱟᱨ ᱢᱤᱫᱴᱮᱱ ᱟᱪᱪᱷᱟ ᱢᱟᱫᱷᱭᱚᱢ ᱠᱟᱱᱟ, ᱡᱟᱦᱟᱸ ᱨᱮ ᱟᱵᱚ ᱚᱱᱟ ᱪᱤᱡᱽ ᱵᱚᱱ, 4000 ᱴᱤ ᱡᱩᱫᱤ 10 ᱢᱤᱱᱤᱴ ᱠᱮ ᱟᱱᱫᱟᱨ ᱵᱚᱱ ᱴᱩᱭᱤᱴᱟ ᱥᱮ, ᱛᱚ ᱚᱱᱟ ᱱᱮᱥᱱᱟᱞ ᱢᱤᱰᱤᱭᱟ ᱨᱮᱦᱚᱸ ᱪᱟᱞᱟᱜᱼᱟ, ᱚᱱᱟ ᱪᱟᱱᱥ ᱛᱟᱦᱮᱱ ᱛᱟᱦᱮᱱᱟ ᱚᱱᱠᱟ᱾ ᱞᱮᱠᱤᱱ ᱟᱵᱚᱨᱮᱱ ᱦᱚᱲ ᱠᱚᱣᱟᱜ ᱛᱤᱱᱟᱹᱜ ᱜᱮ ᱴᱩᱭᱴᱟᱨ ᱮᱠᱟᱣᱩᱱᱴ ᱨᱮ, ᱢᱟᱱᱮ ᱴᱩᱭᱴᱟᱨ ᱮᱠᱟᱣᱩᱱᱴ ᱢᱮᱱᱟᱜ ᱛᱟᱠᱚᱣᱟ, ᱦᱮᱸ, ᱛᱚ ᱚᱱᱮ ᱚᱱᱟ ᱠᱚᱦᱚᱸ ᱢᱤᱫᱴᱮᱱ ᱠᱚᱢᱡᱳᱨᱤ ᱢᱮᱱᱟᱜᱼᱟ᱾ ᱟᱵᱚᱣᱟᱜ ᱫᱚ ᱴᱩᱭᱴᱟᱨ ᱮᱠᱟᱣᱩᱱᱴ ᱠᱚ ᱵᱟᱵᱚᱱ ᱪᱟᱹᱞᱩᱭᱮᱫᱟ, ᱠᱤ ᱱᱚᱝᱠᱟᱱᱟᱜ ᱡᱟᱦᱟᱱᱟᱜ ᱜᱮ ᱢᱩᱫᱽᱫᱟ ᱦᱩᱭᱩᱜ ᱠᱟᱱᱟ, ᱚᱱᱟ ᱠᱚ ᱴᱩᱭᱴᱟᱨ ᱵᱟᱵᱚᱱ ᱴᱨᱮᱱᱰ ᱦᱚᱪᱚᱭᱮᱫᱟ᱾ ᱮᱠᱟᱞ, ᱮᱠᱵᱟᱨ, ᱮᱠᱵᱟᱨ᱾ ᱚᱱᱟ ᱥᱟᱶᱛᱮ ᱱᱤᱛ ᱡᱟᱦᱟᱸ ᱟᱹᱫᱤᱵᱟᱹᱥᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱮᱱᱠᱷᱟᱱ ᱱᱚᱣᱟ ᱠᱚ ᱤᱫᱤ ᱠᱟᱛᱮ ᱫᱤᱥᱚᱢ ᱦᱚᱲ ᱛᱟᱞᱟᱨᱮ ᱪᱮᱫ ᱢᱮᱥᱮᱡᱽ ᱵᱤᱱ ᱥᱮᱴᱮᱨᱟ? ᱟᱨ ᱡᱚᱛᱚ ᱠᱷᱚᱱ ᱞᱟᱦᱟ ᱨᱮᱫᱚ ᱟᱵᱚ ᱡᱮ ᱟᱹᱫᱤᱵᱟᱹᱥᱤ ᱢᱮᱱᱟᱜ ᱵᱚᱱᱟ, ᱟᱹᱫᱤᱵᱟᱹᱥᱤ ᱨᱮ ᱟᱨᱚ ᱮᱴᱟᱜ ᱮᱴᱟᱜ ᱥᱚᱢᱟᱡᱽ ᱢᱮᱱᱟᱜ ᱵᱚᱱ ᱜᱮᱭᱟ, ᱛᱚ ᱡᱚᱛᱚ ᱦᱚᱲ ᱴᱷᱮᱱ ᱜᱮ ᱤᱧ ᱫᱩᱧ ᱱᱮᱦᱚᱨᱚᱜᱼᱟ ᱠᱤ ᱥᱚᱵᱥᱮ ᱯᱮᱦᱞᱮ ᱫᱚ ᱟᱵᱚ ᱵᱟᱨᱮ ᱛᱮᱜᱮ ᱵᱩᱡᱷᱟᱹᱣ ᱨᱮᱱᱟᱜ ᱡᱟᱹᱨᱩᱨᱤ ᱠᱟᱱᱟ ᱠᱤ ᱟᱵᱚ ᱫᱚ ᱪᱤᱞᱤ ᱠᱟᱱᱟ ᱵᱚᱱ, ᱟᱵᱚ ᱫᱚ ᱥᱚᱝᱵᱤᱫᱷᱟᱱ ᱨᱮ ᱪᱮᱫ ᱪᱮᱫ ᱚᱫᱷᱤᱠᱟᱨ ᱢᱮᱱᱟᱜ ᱛᱟᱵᱚᱱᱟ᱾ ᱦᱮᱸ, ᱟᱵᱚ ᱡᱟᱦᱟᱱᱟᱜ ᱜᱮᱵᱚᱱ ᱠᱟᱹᱢᱤᱭᱮᱫᱟ, ᱚᱱᱟ ᱥᱚᱝᱵᱤᱫᱷᱟᱱ ᱛᱚᱨᱚᱯ ᱠᱷᱚᱱ ᱫᱚ ᱪᱮᱫ ᱞᱮᱠᱟ ᱢᱮᱱᱟᱜᱼᱟ? ᱵᱚᱦᱩᱛ ᱥᱟᱨᱟ ᱱᱚᱝᱠᱟ ᱠᱟᱹᱢᱤ ᱟᱵᱚ ᱵᱚᱱ ᱠᱟᱹᱢᱤ ᱥᱟᱱᱟᱭᱮᱫ ᱵᱚᱱᱟ, ᱞᱮᱠᱤᱱ ᱚᱱᱟ ᱫᱚ ᱢᱟᱱᱮ ᱠᱤ ᱥᱚᱝᱵᱤᱫᱷᱟᱱ ᱦᱤᱥᱟᱹᱵ ᱛᱮ ᱴᱷᱤᱠ ᱜᱮᱭᱟ ᱠᱤ ᱥᱚᱢᱟᱡᱽ ᱞᱟᱹᱜᱤᱫ ᱯᱨᱚᱵᱷᱟᱵᱽ ᱯᱟᱲᱟᱜ ᱠᱟᱱᱟ᱾ ᱛᱚ ᱥᱚᱢᱟᱡᱽ ᱟᱨ ᱥᱚᱝᱵᱤᱫᱷᱟᱱ ᱵᱟᱱᱟᱨ ᱥᱚᱸᱜᱮ ᱥᱚᱸᱜᱮ ᱛᱮ ᱤᱫᱤ ᱦᱩᱭᱩᱜ ᱛᱟᱵᱚᱱᱟ, ᱵᱟᱱᱟᱨ ᱜᱮ ᱥᱚᱸᱜᱮ ᱛᱮ ᱧᱮᱞ ᱦᱩᱭᱩᱜᱼᱟ᱾ ᱢᱤᱫᱴᱮᱱ ᱫᱚ ᱵᱟᱝ ᱧᱮᱞ ᱦᱩᱭᱩᱜᱼᱟ ᱠᱤ ᱤᱧ ᱫᱚ ᱥᱚᱢᱟᱡᱽ ᱮᱠᱟᱭ ᱜᱤᱧ ᱧᱮᱞᱟ ᱠᱤ ᱥᱚᱝᱵᱤᱫᱷᱟᱱ ᱮᱠᱟᱭ ᱜᱤᱧ ᱧᱮᱞᱟ᱾ ᱥᱚᱢᱟᱡᱽ ᱟᱨ ᱥᱚᱝᱵᱤᱫᱷᱟᱱ, ᱱᱚᱣᱟ ᱵᱟᱱᱟᱨ ᱡᱤᱱᱤᱥ ᱵᱩᱡᱷᱟᱹᱣ ᱨᱮᱱᱟᱜ ᱢᱟᱱᱮ ᱞᱟᱹᱠᱛᱤ ᱢᱮᱱᱟᱜᱼᱟ᱾ ᱟᱵᱚ ᱥᱚᱢᱟᱡᱽ ᱨᱮᱱ ᱦᱚᱲ ᱱᱤᱛᱚᱜ ᱫᱷᱟᱹᱵᱤᱡ ᱵᱟᱠᱚ ᱵᱟᱲᱟᱭᱟ ᱠᱤ ᱜᱨᱟᱢ ᱥᱚᱵᱷᱟ ᱨᱮ ᱪᱮᱫ ᱪᱮᱫ ᱚᱫᱷᱤᱠᱟᱨ ᱢᱮᱱᱟᱜᱼᱟ᱾ ᱱᱤᱛᱚᱜ ᱫᱷᱟᱹᱵᱤᱡ ᱦᱚᱲ ᱵᱟᱠᱚ ᱵᱩᱡᱽ ᱫᱟᱲᱮᱭᱟᱜ ᱠᱟᱱᱟ ᱠᱤ ᱨᱟᱡᱽᱱᱤᱛᱤᱠ ᱟᱨ ᱥᱟᱢᱟᱡᱤᱠ ᱨᱮ ᱪᱮᱫ ᱚᱱᱛᱚᱨ ᱢᱮᱱᱟᱜᱼᱟ᱾ ᱛᱚ ᱤᱧ ᱫᱚ ᱡᱚᱛᱚ ᱫᱤᱥᱚᱢ ᱦᱚᱲ ᱴᱷᱮᱱ ᱱᱚᱣᱟ ᱜᱤᱧ ᱱᱮᱦᱚᱨᱚᱜᱼᱟ ᱠᱤ ᱟᱵᱚ ᱫᱚ ᱥᱟᱢᱟᱡᱤᱠ ᱵᱚᱱ ᱠᱟᱹᱢᱤ ᱢᱟ᱾ ᱨᱟᱡᱽᱱᱤᱛᱤᱠ ᱦᱚᱸ ᱠᱟᱹᱢᱤ ᱵᱮᱥ, ᱢᱟᱱᱮ ᱵᱮᱥ ᱢᱮᱱᱟᱜ ᱜᱮᱭᱟ, ᱞᱮᱠᱤᱱ ᱤᱧ ᱫᱚ ᱥᱟᱢᱟᱡᱤᱠ ᱜᱮ ᱡᱟᱫᱟ ᱥᱟᱯᱳᱨᱴ ᱤᱧ ᱮᱢᱟ ᱠᱤ ᱥᱟᱢᱟᱡᱤᱠ ᱠᱟᱹᱢᱤ ᱨᱮᱫᱚ ᱟᱵᱚ ᱞᱟᱹᱜᱤᱫ ᱵᱚᱱ ᱠᱟᱹᱢᱤᱭᱟ᱾ ᱱᱚᱣᱟ ᱨᱮᱫᱚ ᱴᱟᱠᱟ ᱯᱚᱭᱥᱟ ᱭᱟ ᱛᱚ ᱡᱟᱦᱟᱱᱟᱜ ᱤᱭᱟᱹ ᱧᱟᱢ ᱞᱟᱹᱜᱤᱫ ᱫᱚ ᱵᱟᱝ, ᱱᱚᱣᱟ ᱨᱮᱫᱚ ᱢᱤᱫᱴᱮᱱ, ᱪᱮᱫ ᱠᱚ ᱢᱮᱱᱟ, ᱟᱯᱱᱟᱨ ᱦᱚᱲ ᱞᱟᱹᱜᱤᱫ ᱮᱢ ᱠᱟᱹᱢᱤ ᱠᱟᱱᱟ᱾ ᱥᱟᱢᱟᱡᱤᱠ ᱠᱟᱹᱢᱤ ᱜᱮ ᱤᱧ ᱫᱚ ᱡᱟᱫᱟᱧ ᱯᱨᱮᱯᱷᱟᱨᱟ ᱠᱤ ᱥᱚᱢᱟᱡᱽ ᱞᱟᱹᱜᱤᱫ ᱵᱚᱱ ᱠᱟᱹᱢᱤ, ᱥᱚᱢᱟᱡᱽ ᱵᱚᱱ ᱵᱟᱲᱟᱭ ᱢᱟ ᱪᱮᱫ ᱞᱮᱠᱟᱛᱮ ᱵᱮᱥ ᱪᱟᱹᱞᱩᱜ ᱛᱟᱵᱚᱱᱟ᱾ ᱡᱩᱫᱤ ᱱᱚᱣᱟ ᱠᱚ ᱡᱟᱦᱟᱸᱭ ᱡᱩᱫᱤ ᱦᱩᱫᱤᱥ ᱮ ᱧᱟᱢ ᱠᱮᱫᱟ, ᱦᱮᱸ, ᱟᱨ ᱱᱚᱣᱟ ᱠᱚ ᱵᱮᱥ ᱛᱮ ᱵᱩᱡᱷᱟᱹᱣ ᱧᱟᱢ ᱠᱮᱫᱟ, ᱛᱚ ᱩᱱᱤ ᱦᱚᱲ ᱫᱚ ᱡᱚᱞᱫᱤ ᱵᱟᱭ ᱜᱟᱹᱞᱛᱤᱭᱟ᱾ ᱛᱚ ᱚᱱᱟ ᱞᱟᱹᱜᱤᱫ ᱥᱚᱢᱟᱡᱽ ᱵᱚᱱ ᱵᱩᱡᱽ ᱧᱟᱢ ᱢᱟ, ᱥᱚᱢᱟᱡᱽ ᱨᱮᱱᱟᱜ ᱪᱮᱫ ᱪᱮᱫ ᱟᱵᱚᱣᱟᱜ ᱱᱟᱜᱟᱢ ᱠᱟᱱᱟ, ᱦᱤᱥᱴᱨᱤ ᱡᱟᱦᱟᱸ ᱠᱟᱱᱟ, ᱡᱚᱛᱚ ᱠᱤᱪᱷᱩ ᱥᱚᱝᱵᱤᱫᱷᱟᱱ ᱪᱮᱫ ᱠᱟᱱᱟ, ᱱᱚᱣᱟ ᱠᱚ ᱡᱚᱛᱚ ᱡᱩᱫᱤ ᱡᱟᱦᱟᱸᱭ ᱵᱩᱡᱷᱟᱹᱣ ᱧᱟᱢ ᱠᱮᱫᱟᱭ, ᱩᱱᱤ ᱥᱚᱢᱟᱡᱽ ᱞᱟᱹᱜᱤᱫ ᱵᱟᱹᱲᱤᱡ ᱵᱟᱭ ᱠᱟᱹᱢᱤᱭᱟ, ᱭᱟ ᱛᱚ ᱩᱱᱤ ᱥᱟᱶᱛᱮ ᱵᱟᱹᱲᱤᱡ ᱡᱚᱞᱫᱤ ᱵᱟᱝ ᱦᱩᱭᱩᱜᱼᱟ᱾ ᱟᱨ ᱡᱚᱛᱚ ᱦᱚᱲ ᱡᱩᱫᱤ ᱥᱚᱢᱟᱡᱽ ᱞᱟᱹᱜᱤᱫ ᱵᱚᱱ ᱠᱟᱹᱢᱤ ᱠᱷᱟᱡ, ᱮᱠᱡᱩᱴᱛᱟ ᱡᱟᱫᱟ ᱦᱩᱭᱩᱜᱼᱟ᱾ ᱱᱤᱛᱚᱜ ᱵᱚᱱ ᱧᱮᱞ ᱮᱫᱟ ᱠᱤ ᱡᱟᱫᱟ ᱦᱚᱲ ᱱᱚᱣᱟ ᱠᱚ ᱢᱮᱱᱟ ᱥᱮ, ᱤᱧ ᱮᱠᱟᱭ ᱢᱮᱱ ᱛᱮᱫᱚ ᱥᱚᱢᱟᱡᱽ ᱨᱮ ᱪᱮᱫ ᱯᱚᱨᱤᱵᱚᱨᱛᱚᱱ ᱦᱩᱭᱩᱜᱼᱟ? ᱛᱚ ᱥᱚᱵᱥᱮ ᱵᱟᱲᱟ ᱵᱷᱩᱞ ᱫᱚ ᱩᱱᱤ ᱦᱚᱲᱟᱜ ᱠᱟᱱᱟ ᱡᱟᱦᱟᱸᱭ ᱱᱚᱜᱼᱚ ᱱᱚᱝᱠᱟᱭ ᱥᱚᱪᱟᱣᱮᱫ᱾ ᱛᱤᱱ ᱟᱵᱮᱱ ᱜᱮ ᱧᱮᱞᱚᱜ ᱵᱮᱱ, ᱟᱹᱞᱤᱧ ᱜᱮ ᱧᱮᱞ ᱞᱤᱧ ᱵᱮᱱ, ᱟᱹᱞᱤᱧ ᱫᱚ ᱚᱠᱚᱭ ᱠᱚ ᱵᱟᱲᱟᱭᱮᱫ ᱞᱤᱧ ᱛᱟᱦᱮᱱᱟ, ᱞᱮᱠᱤᱱ ᱱᱤᱛᱚᱜ ᱠᱚ ᱵᱟᱲᱟᱭᱮᱫ ᱞᱤᱧᱟ᱾ ᱟᱵᱮᱱ ᱚᱠᱚᱭ ᱠᱚ ᱵᱟᱲᱟᱭᱮᱫ ᱵᱮᱱ ᱛᱟᱦᱮᱱᱟ? ᱥᱩᱨᱩ ᱫᱚ ᱚᱱᱠᱟ ᱜᱮ ᱦᱩᱭᱩᱜᱼᱟ ᱥᱮ᱾ ᱥᱚᱵᱥᱮ ᱯᱮᱦᱞᱮ ᱫᱚ ᱱᱚᱣᱟ ᱜᱮ ᱢᱚᱱᱮ ᱨᱮ ᱫᱚᱦᱚ ᱦᱩᱭᱩᱜᱼᱟ ᱠᱤ ᱟᱹᱞᱤᱧᱟᱜ ᱢᱮᱱᱛᱮ ᱟᱹᱞᱤᱧ ᱫᱚ ᱯᱟᱸᱪᱴᱤ ᱦᱚᱲ, 10ᱴᱤ ᱦᱚᱲ ᱞᱤᱧ ᱯᱨᱚᱵᱷᱟᱵᱤᱛ ᱠᱚᱣᱟ, 10ᱴᱤ ᱦᱚᱲ ᱞᱤᱧ ᱪᱮᱫ ᱟᱠᱚᱣᱟ᱾ ᱟᱨ ᱡᱩᱫᱤ ᱵᱮᱱ ᱥᱚᱪᱟᱣᱟ ᱟᱹᱞᱤᱧᱟᱜ ᱢᱮᱱᱛᱮ ᱪᱮᱫ ᱦᱩᱭᱩᱜᱼᱟ, ᱛᱚ ᱚᱱᱠᱟ ᱫᱚ ᱵᱟᱝ ᱦᱩᱭᱩᱜᱼᱟ᱾ ᱛᱚ ᱚᱱᱮ ᱚᱱᱟ ᱠᱚᱜᱮ ᱠᱟᱱᱟ ᱠᱤ ᱞᱟᱦᱟ ᱚᱱᱟ ᱥᱚᱪᱟᱣ ᱦᱩᱭᱩᱜᱼᱟ ᱠᱤ ᱟᱹᱞᱤᱧ ᱞᱤᱧ ᱫᱟᱲᱮᱭᱟᱜᱼᱟ, ᱢᱚᱱᱮᱨᱮ ᱟᱹᱞᱤᱧ ᱞᱤᱧ ᱡᱚᱛᱚ ᱞᱤᱧ ᱫᱟᱲᱮᱭᱟᱜᱼᱟ, ᱟᱹᱞᱤᱧ ᱞᱤᱧ ᱥᱩᱫᱷᱨᱟᱹᱣᱟ, ᱥᱚᱢᱟᱡᱽ ᱞᱟᱹᱜᱤᱫ ᱪᱮᱫ ᱠᱟᱹᱢᱤ ᱟᱹᱞᱤᱧᱟᱜ ᱡᱟᱦᱟᱱᱟᱜ ᱠᱟᱹᱢᱤ ᱠᱟᱱᱟ ᱚᱱᱟ ᱞᱤᱧ ᱠᱟᱹᱢᱤ ᱦᱚᱴᱚ ᱠᱟᱜᱼᱟ᱾ ᱟᱯᱱᱟ ᱦᱤᱥᱥᱮᱫᱟᱨᱤ ᱡᱮ ᱥᱚᱢᱟᱡᱽ ᱞᱟᱹᱜᱤᱫ ᱢᱮᱱᱟᱜᱼᱟ, ᱚᱱᱟ ᱡᱮᱢᱚᱱ ᱵᱚᱱ ᱠᱟᱹᱢᱤ ᱢᱟ, ᱡᱚᱛᱚᱣᱟᱜ ᱵᱮᱥ ᱛᱮᱜᱮ ᱦᱩᱭᱩᱜᱼᱟ᱾ ᱦᱮᱸ᱾ ᱪᱚᱞᱚ ᱮᱱᱠᱷᱟᱱ ᱡᱤᱛ ᱫᱟᱥ ᱴᱷᱮᱱ ᱵᱚᱭᱦᱟ ᱟᱭᱢᱟ ᱟᱭᱢᱟ ᱥᱟᱨᱦᱟᱣ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱟᱨ ᱟᱯᱮ ᱠᱚᱣᱟᱜ ᱪᱮᱫ ᱚᱯᱤᱱᱤᱭᱚᱱ ᱠᱟᱱᱟ ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾